ᱱᱚᱜᱼᱚ ᱱᱚᱣᱟ ᱠᱚ ᱢᱤᱢᱤᱫᱴᱤᱡ ᱥᱤᱰᱩᱞ ᱨᱮ ᱯᱟᱱᱛᱮ ᱠᱟᱛᱮ ᱠᱚ ᱚᱞ ᱟᱠᱟᱫᱟ᱾ ᱚᱸᱰᱮ ᱡᱮᱢᱚᱱ ᱜᱚᱲᱚ ᱠᱚ ᱧᱟᱢ ᱢᱟ᱾ ᱛᱚ ᱚᱞ ᱨᱮᱭᱟᱜ ᱫᱚ ᱚᱞ ᱜᱮ ᱛᱟᱦᱮᱸ ᱠᱟᱱᱟ᱾ ᱯᱷᱤᱯᱛᱷ ᱥᱤᱰᱩᱞ ᱨᱮ ᱚᱞ ᱟᱠᱟᱱᱟ ᱚᱠᱟ ᱞᱮᱠᱟᱛᱮ ᱞᱟᱛᱟᱨ ᱜᱟᱛᱟᱠ ᱨᱮᱱ ᱦᱚᱲ ᱠᱚ ᱦᱚᱲᱚᱜᱼᱟ᱾ ᱟᱫᱚ ᱛᱚᱵᱮ ᱱᱩᱠᱩ ᱠᱚᱠᱚ ᱥᱮᱴᱮᱨ ᱟᱠᱟᱱᱟ ᱩᱥᱩᱞ ᱢᱟᱹᱪᱤ ᱨᱮ, ᱱᱩᱠᱩ ᱠᱚᱠᱚ ᱨᱚᱲᱟ, ᱱᱩᱠᱩ ᱠᱚᱠᱚ ᱵᱟᱲᱟᱭᱮᱫᱟ, ᱫᱩᱭ ᱫᱟᱠᱚ, ᱫᱮᱞᱟᱭ ᱫᱟᱠᱚ, ᱰᱚᱰᱮ ᱠᱟᱱᱟ ᱠᱚ᱾ ᱛᱚ ᱚᱸᱰᱮ ᱵᱟᱵᱚᱱ ᱥᱮᱴᱮᱨ ᱞᱮᱱᱠᱷᱟᱱ ᱪᱤᱠᱟᱹᱛᱮᱢ ᱵᱟᱲᱟᱭ ᱧᱟᱢᱟ? ᱪᱤᱠᱟᱹᱛᱮᱢ ᱵᱟᱲᱟᱭ ᱧᱟᱢᱟ? ᱛᱟᱦᱞᱮ ᱥᱮᱴᱮᱨᱚᱜ ᱞᱟᱜᱟᱜᱼᱟ᱾ ᱰᱷᱮᱠᱥᱟᱞ ᱠᱮ ᱡᱟᱢᱤᱱᱚ ᱯᱟᱲᱱᱟ ᱠᱩᱲᱟᱠᱟ᱾ ᱯᱚᱧᱪᱟᱱᱚᱱ ᱵᱟᱹᱵᱩ, ᱠᱩᱢᱟᱹᱨᱤ ᱯᱤᱲ ᱨᱮᱱ ᱯᱚᱧᱪᱟᱱᱚᱱ ᱥᱚᱨᱮᱱ ᱮ ᱢᱮᱱ ᱟᱠᱟᱫᱟ᱾ ᱚᱞᱚᱜ ᱯᱟᱲᱦᱟᱜ ᱦᱚᱲ ᱠᱟᱱᱟ ᱠᱚ, ᱟᱨ ᱠᱚ ᱢᱮᱱ ᱞᱮᱫᱟ, "ᱮᱱᱮᱡ ᱥᱮᱨᱮᱧ ᱥᱮᱬᱟ ᱟᱞᱮ ᱯᱮ᱾" ᱢᱤᱫᱴᱤᱡ ᱢᱤᱴᱤᱝ ᱠᱚ ᱫᱚᱦᱚ ᱞᱮᱫᱟ, "ᱮᱱᱮᱡ ᱥᱮᱨᱮᱧ ᱥᱮᱬᱟ ᱟᱞᱮ ᱯᱮ᱾" ᱟᱫᱚ ᱩᱱᱨᱮᱭ ᱢᱮᱱ ᱠᱮᱫᱟ, "ᱱᱚᱰᱮ ᱫᱚ ᱪᱮᱫ ᱞᱮ ᱥᱮᱬᱟ ᱟᱯᱮᱭᱟ? ᱟᱠᱷᱲᱟ ᱨᱮᱯᱮ ᱥᱮᱴᱮᱨᱚᱜᱼᱟ, ᱛᱚᱵᱮ ᱛᱚᱞᱮ ᱥᱮᱬᱟ ᱫᱟᱲᱮᱭᱟᱯᱮᱭᱟ᱾" ᱛᱚ ᱥᱮᱭ ᱡᱮ ᱟᱯᱮ ᱱᱚᱜᱼᱚ ᱱᱚᱝᱠᱟᱱᱟᱜ ᱡᱟᱭᱜᱟ ᱨᱮ ᱡᱟᱦᱟᱸ ᱛᱤᱱᱟᱹᱜ ᱦᱚᱲ ᱠᱚ ᱦᱤᱡᱩᱜ ᱠᱟᱱᱟ, ᱩᱱᱠᱩ ᱠᱚᱠᱚ ᱥᱮᱬᱟ ᱫᱟᱲᱮᱭᱟᱜᱼᱟ᱾ ᱟᱨ ᱮᱴᱟᱜ ᱠᱚᱫᱚ ᱵᱟᱝ᱾ ᱛᱚ ᱱᱚᱜᱼᱚᱭ ᱡᱮ ᱟᱵᱚ ᱟᱹᱫᱤᱵᱟᱹᱥᱤ ᱫᱤᱵᱚᱥ ᱠᱚ ᱢᱟᱱᱟᱣ ᱠᱮᱫᱟ ᱫᱷᱟᱹᱨᱛᱤ ᱡᱟᱠᱟᱛ ᱨᱮ, ᱱᱤᱛ ᱨᱮᱦᱚᱸ ᱱᱚᱜᱼᱚᱭ ᱨᱚᱵᱤ ᱢᱩᱨᱢᱩᱭ ᱥᱮᱨᱮᱧ ᱠᱮᱫᱟ᱾ ᱳᱦᱳ, ᱪᱤᱠᱟᱹᱛᱮᱢ ᱵᱩᱡᱽ ᱠᱮᱫᱟ ᱜᱚᱢᱠᱮ ᱟᱢ ᱫᱚ? ᱥᱮᱨᱮᱧ ᱠᱮᱫ ᱛᱮ ᱟᱹᱰᱤ ᱪᱮᱦᱨᱟ ᱛᱩᱢᱫᱟᱹᱜ ᱠᱚ ᱨᱩᱭ ᱞᱟᱹᱜᱤᱫᱚᱜ ᱠᱟᱱᱟ᱾ ᱱᱚᱜᱼᱚᱭ ᱡᱮ ᱥᱮᱨᱮᱧ ᱮ ᱜᱟᱜ ᱟᱠᱟᱫᱟ, ᱱᱚᱣᱟ ᱨᱮᱭᱟᱜ ᱛᱤᱱᱟᱹᱜ ᱵᱷᱤᱛᱨᱤ ᱥᱟᱸᱥ ᱨᱮᱭᱟᱜ ᱠᱟᱛᱷᱟ ᱦᱮᱱᱟᱜᱼᱟ, ᱚᱱᱟ ᱫᱚ ᱵᱟᱵᱚᱱ ᱵᱩᱡᱟ᱾ ᱠᱟᱹᱴᱤᱡ ᱪᱩᱞᱩᱝ ᱮ ᱨᱚᱲ ᱟᱠᱟᱫᱟ᱾ ᱵᱟᱵᱟ, ᱱᱤᱛᱚᱜ ᱡᱟᱦᱟᱸ ᱞᱮᱠᱟᱛᱮ ᱥᱟᱡᱚᱜ ᱠᱟᱱᱟ, ᱪᱮᱫ ᱞᱮᱠᱟ ᱤᱭᱟᱹᱜ ᱠᱟᱱᱟ, ᱚᱱᱠᱟ ᱚᱱᱟᱭ ᱨᱚᱲ ᱟᱫᱟ᱾ ᱟᱫᱚ ᱪᱮᱫᱟᱜ ᱟᱫᱚ ᱟᱹᱫᱤᱵᱟᱹᱥᱤ ᱱᱤᱛ ᱦᱚᱸ ᱛᱟᱭᱚᱢ ᱨᱮ? ᱧᱮᱞ ᱧᱟᱢ ᱟᱠᱟᱫ ᱞᱮᱠᱟᱭ ᱞᱟᱹᱭ ᱟᱠᱟᱫᱟ᱾ ᱢᱟᱱᱮ ᱦᱟᱱᱮ ᱯᱟᱲᱦᱟᱣ ᱧᱟᱢ ᱮᱫᱟ, ᱚᱱᱟ ᱠᱚ ᱚᱞ ᱦᱮᱱᱟᱜᱼᱟ, ᱮᱱ ᱨᱮᱦᱚᱸ ᱟᱵᱚ ᱚᱱᱟ ᱵᱟᱵᱚᱱ ᱦᱟᱛᱟᱣ ᱮᱫᱟ᱾ ᱟᱨ ᱢᱤᱫᱴᱤᱡ ᱢᱮᱱᱟ ᱤᱱᱟᱹᱜᱮ, ᱟᱫᱚ ᱠᱷᱟᱱᱮᱠ ᱞᱟᱦᱟ ᱠᱮᱥᱮᱴ ᱠᱚ ᱞᱟᱜᱟᱣ ᱟᱠᱟᱫ ᱛᱟᱦᱮᱱᱟ, ᱟᱹᱰᱤ ᱵᱷᱟᱹᱜᱤ ᱠᱮᱥᱮᱴ᱾ ᱟᱵᱚ ST act ᱟᱨ CNT act, ᱱᱚᱜᱼᱚ ᱱᱚᱣᱟ ᱠᱟᱛᱷᱟ ᱵᱟᱨᱭᱟ ᱚᱞ ᱦᱮᱱᱟᱜᱼᱟ᱾ ᱛᱚ ᱫᱚᱢᱮ ᱡᱮᱞᱮᱧ ᱫᱚ ᱵᱟᱝ᱾ ᱟᱵᱚ ᱠᱤᱱᱛᱩ ᱱᱚᱜᱼᱚ ᱱᱚᱣᱟ ᱵᱟᱠᱷᱨᱟ ᱛᱮ ᱥᱟᱱᱛᱟᱲ ᱡᱟᱹᱛᱤᱭᱟᱜ ᱢᱤᱫᱴᱤᱡ ᱯᱷᱤᱯᱛᱷ ᱥᱤᱰᱩᱞ ᱨᱮᱭᱟᱜ ᱟᱱᱰᱟᱨ ᱛᱮ ᱢᱤᱫᱴᱤᱡ BCW ᱟᱜ ᱦᱚᱨᱟ ᱨᱮ ᱦᱮᱡ ᱠᱟᱛᱮ ᱢᱤᱫᱴᱤᱡ ᱟᱵᱚ ᱥᱚᱥᱟᱥᱤᱛ ᱢᱤᱫᱴᱤᱡ ᱥᱚᱝᱥᱛᱷᱟ ᱠᱚ ᱵᱮᱱᱟᱣ ᱟᱠᱟᱫ, ᱚᱱᱟ ᱞᱮᱢᱯᱥ᱾ ᱟᱢ ᱵᱟᱵᱟ ᱜᱮ ᱢᱤᱫ ᱫᱤᱱᱮᱢ ᱢᱮᱱᱮᱫ ᱛᱟᱦᱮᱱᱟ ᱜᱚᱢᱠᱮ, ᱵᱟᱝ? ᱞᱮᱢᱯᱥ᱾ ᱛᱚ ᱪᱮᱫ ᱤᱧ ᱢᱮᱱᱟ, ᱵᱷᱚᱡᱚᱦᱚᱨᱤ ᱠᱩᱲᱵᱤ, ᱵᱷᱚᱡᱚᱦᱚᱨᱤ ᱢᱟᱦᱟᱛᱚ, ᱵᱷᱚᱡᱚᱦᱚᱨᱤ ᱢᱟᱦᱟᱛᱚᱭ ᱞᱟᱹᱭ ᱞᱮᱫᱟ, MP ᱞᱮᱠᱟᱛᱮ ᱛᱟᱦᱮᱸ ᱠᱟᱱᱟ, ᱢᱮᱱᱫᱟᱭ, "তোরা দেখিস নাই রে, যদি হবি তো MP হয়ে যাবি, যে বস্তায় বস্তায় লাট করা টাকা থাকে না, লিবার লোক নাই।" ᱵᱟᱵᱟ ᱨᱮ᱾ ᱤᱧ ᱦᱚᱸ ᱞᱮᱢᱯ ᱨᱮ ᱛᱟᱦᱮᱸ ᱠᱟᱛᱮ ᱤᱧ ᱧᱮᱞ ᱠᱮᱫᱟ, ᱵᱟᱵᱟ ᱨᱮ, ᱟᱵᱚ ᱞᱟᱹᱜᱤᱫ ᱛᱮ TDCC, ᱞᱮᱢᱯ ᱪᱮᱛᱟᱱ ᱨᱮ TDCC, ᱡᱮ ᱴᱟᱠᱟ ᱨᱮᱭᱟᱜ ᱚᱝᱠᱚ ᱠᱚ ᱞᱟᱹᱭᱟ, ᱢᱮᱱᱠᱷᱟᱱ ᱜᱟᱹᱫᱩᱡ ᱚᱰᱚᱠ ᱮᱠᱴᱩ ᱡᱷᱟᱢᱮᱞᱟ ᱜᱮᱭᱟ᱾ ᱱᱩᱠᱩ ᱵᱟᱵᱟ ᱛᱟᱠᱚ ᱠᱟᱹᱴᱤᱡ ᱤᱧ ᱞᱟᱹᱭ ᱢᱮᱛᱟ ᱠᱚᱣᱟ, ᱠᱟᱹᱴᱤᱡ ᱤᱧ ᱞᱟᱹᱭ ᱟᱯᱮᱭᱟ, ᱟᱯᱮ ᱫᱚ ᱤᱧ ᱠᱷᱚᱱ ᱫᱚ ᱰᱷᱮᱨ ᱯᱮ ᱥᱤᱠᱠᱷᱤᱛᱚ᱾ ᱱᱚᱝᱠᱟ ᱞᱮᱠᱟᱱᱟᱜ ᱟᱸᱴ ᱜᱮᱭᱟ᱾ ᱡᱟᱦᱟᱸ ᱵᱩᱜᱽᱞᱤ ᱨᱮᱠᱚ, ᱴᱩᱠᱩᱡ ᱨᱮᱠᱚ ᱫᱚᱦᱚ ᱠᱟᱫᱟ, ᱛᱤ ᱤᱫᱤ ᱞᱮᱠᱷᱟᱡ ᱜᱮ ᱵᱤᱧ ᱥᱚᱜᱟᱜ ᱞᱮᱠᱟ ᱠᱚ ᱥᱚᱜᱟᱜ ᱢᱮᱭᱟ᱾ ᱢᱟᱱᱮ ᱥᱚᱦᱚᱡ ᱛᱮ ᱟᱢ ᱵᱟᱭ ᱮᱢᱟᱢᱟ, ᱯᱮᱲᱛᱟᱭᱟᱭ, ᱱᱚᱣᱟ ᱟᱹᱜᱩᱭ ᱢᱮ, ᱚᱱᱟ ᱟᱹᱜᱩᱭ ᱢᱮ, ᱚᱱᱠᱟᱭ ᱢᱮ, ᱱᱚᱝᱠᱟᱭ ᱢᱮ᱾ Hello, hello. ᱛᱚ ᱱᱚᱜᱼᱚ ᱱᱚᱝᱠᱟᱱᱟᱜ ᱢᱤᱫᱴᱤᱡ ᱤᱭᱟᱹ ᱦᱮᱱᱟᱜᱼᱟ᱾ ᱱᱚᱰᱮ ᱵᱚᱞᱮ ᱫᱚᱠᱠᱷᱤᱱᱟᱧᱪᱚᱞ ᱢᱤᱫᱴᱤᱡ ᱞᱮᱢᱯᱥ ᱦᱮᱱᱟᱜᱼᱟ, ᱵᱟᱝ? ᱦᱮᱞᱳ᱾ ᱪᱮᱫ ᱴᱟᱠᱟ ᱦᱮᱱᱟᱜᱼᱟ? Hello, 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 hello. ᱠᱤᱱᱛᱩ ᱚᱠᱚᱭ ᱚᱠᱚᱭ ᱠᱟᱱᱟ ᱠᱚ? ᱦᱮᱞᱳ᱾ ᱴᱷᱤᱠ ᱟᱪᱷᱮ, ᱱᱚᱰᱮ ᱨᱮᱱ ᱦᱚᱲ ᱠᱚ ᱞᱟᱹᱭᱫᱟ, ᱚᱸᱰᱮ ᱫᱚ ᱚᱱᱟ ᱠᱚᱢᱤᱴᱤ ᱫᱚ, ᱰᱟᱭᱨᱮᱠᱴᱚᱨ ᱵᱳᱨᱰ ᱫᱚ ᱜᱚᱡ ᱟᱠᱟᱱᱟ, ᱵᱟᱠᱷᱟᱡ ᱜᱚᱥᱚ ᱟᱠᱟᱱᱟ᱾ ᱛᱚ ᱚᱠᱚᱭ ᱡᱟᱹᱫᱩᱭ ᱚᱰᱚᱠᱟ? ᱚᱠᱚᱭ ᱡᱟᱹᱫᱩᱭ ᱚᱰᱚᱠᱟ? ᱱᱚᱜᱼᱚ ᱱᱚᱣᱟ ᱠᱚ 9 ᱟᱜᱚᱥᱴ ᱞᱟᱹᱜᱤᱫ ᱛᱮ, 9 ᱟᱜᱚᱥᱴ ᱦᱚᱛᱮᱡ ᱛᱮ ᱱᱚᱣᱟ ᱟᱭᱤᱱ ᱯᱟᱥ ᱠᱟᱛᱮ ᱱᱚᱰᱮ ᱟᱵᱚ ᱞᱟᱹᱜᱤᱫ ᱴᱟᱠᱟ ᱠᱚ ᱦᱩᱰᱟᱹ ᱠᱟᱛᱮ ᱠᱚ ᱫᱚᱦᱚ ᱟᱠᱟᱫᱟ, ᱵᱮᱝᱠ ᱨᱮ ᱫᱚᱦᱚ ᱦᱮᱱᱟᱜ, ᱵᱮᱝᱠ ᱨᱮ᱾ ᱢᱤᱢᱤᱫᱴᱤᱡ ᱨᱤᱡᱤᱭᱚᱱᱟᱞ ᱢᱮᱱᱮᱡᱟᱨ ᱦᱮᱱᱟᱜ ᱠᱚᱣᱟ᱾ ᱠᱳᱞᱠᱟᱛᱟ ᱥᱤᱫᱩ ᱠᱟᱹᱱᱦᱩ ᱥᱚᱞᱴ ᱞᱮᱠ ᱨᱮ ᱦᱮᱱᱟᱭᱟ ᱢᱮᱱᱮᱡᱤᱝ ᱰᱟᱭᱨᱮᱠᱴᱚᱨ, ᱡᱟᱦᱟᱸ ᱫᱚ ᱯᱚᱱᱚᱛ ᱥᱚᱨᱠᱟᱨ ᱮ ᱠᱚᱱᱴᱨᱳᱞᱟ᱾ ᱡᱮ ᱴᱟᱠᱟ ᱦᱮᱱᱟᱜᱼᱟ, ᱩᱱᱤ ᱵᱷᱚᱡᱚᱦᱚᱨᱤ ᱞᱮᱠᱟᱜᱮ ᱤᱧ ᱧᱮᱞ ᱠᱟᱛᱮ ᱡᱟᱦᱟᱸᱧ ᱧᱮᱞ ᱠᱮᱫᱟ, ᱵᱟᱵᱟᱨᱮ, ᱠᱤᱱᱛᱩ ᱱᱚᱰᱮ ᱟᱹᱜᱩᱭ ᱥᱚᱢᱚᱭ ᱫᱚ ᱵᱟᱝ ᱟᱹᱜᱩᱜ ᱠᱟᱱᱟ᱾ ᱠᱷᱩᱵ ᱪᱩᱠᱩᱲ ᱵᱟᱵᱟ ᱦᱚᱲ ᱪᱟᱹᱭ᱾ ᱤᱧ ᱫᱚ ᱢᱟᱱᱵᱟᱡᱟᱨ 2 ᱱᱚᱢᱵᱚᱨ ᱞᱮᱢᱯᱥ ᱨᱮᱱᱤᱧ ᱛᱟᱦᱮᱸ ᱠᱟᱱᱟ, ᱟᱹᱰᱤ ᱠᱤᱪᱷᱩᱧ ᱠᱚᱨᱟᱣ ᱞᱮᱫᱟ, ᱢᱮᱱᱠᱷᱟᱱ ᱦᱟᱹᱯᱤᱥ ᱮᱱᱟ᱾ ᱚᱱᱟ ᱞᱮᱠᱟᱛᱮᱞᱮ ᱪᱮᱴᱷᱟᱭᱮᱫ ᱯᱮᱭᱟ, ᱡᱩᱫᱤ ᱟᱵᱚ ᱵᱚᱱ ᱪᱮᱴᱷᱟᱜᱼᱟ ᱵᱟᱝ, ᱟᱵᱚ ᱫᱚ ᱫᱤᱠᱩ ᱦᱚᱯᱚᱱ ᱞᱮᱠᱟ ᱚᱠᱟ ᱨᱮᱵᱚᱱ ᱵᱮᱵᱽᱥᱟ ᱵᱟᱹᱱᱤᱡᱮᱭᱟ, ᱪᱮᱫ ᱛᱮᱵᱚᱱ ᱪᱤᱠᱟᱹᱭᱟ, ᱚᱠᱟᱴᱟᱜ ᱛᱮᱦᱚᱸ ᱴᱟᱠᱟ ᱨᱮᱱᱟᱜ ᱚᱵᱷᱟᱵᱽ ᱵᱟᱝ ᱦᱩᱭᱩᱜ ᱛᱟᱵᱚᱱᱟ᱾ ᱟᱨ ᱠᱚ ᱢᱮᱱ ᱠᱟᱫᱟ, ᱴᱟᱠᱟᱨ ᱵᱮᱴᱟᱭ ᱯᱟᱛᱷᱚᱨ ᱠᱚᱴᱮᱡ᱾ ᱟᱫᱚ ᱴᱟᱠᱟ ᱵᱟᱝᱠᱷᱟᱱ ᱫᱚ ᱟᱢ ᱫᱚ ᱪᱮᱫ ᱮᱢ ᱪᱤᱠᱟᱹᱭᱟ? ᱫᱚᱢᱮ ᱵᱷᱟᱵᱽᱱᱟ ᱨᱮᱱᱟᱜ ᱠᱟᱛᱷᱟ᱾ ᱵᱤᱮ ᱯᱟᱥ, ᱮᱢᱮ ᱯᱟᱥ ᱠᱚ ᱯᱟᱥ ᱟᱠᱟᱫᱟ, ᱮᱱ ᱨᱮᱦᱚᱸ ᱜᱟᱸᱭᱛᱤ ᱟᱨ ᱠᱩᱰᱤ ᱟᱛᱮ ᱦᱚᱲᱟᱜ ᱟᱞᱮ ᱠᱷᱤᱨᱟᱹ ᱯᱩ ᱠᱚ ᱪᱟᱞᱟᱜ ᱠᱟᱱ ᱛᱟᱞᱮᱭᱟ᱾ ᱟᱨ ᱱᱚᱛᱮ ᱫᱚ ᱵᱤᱥᱥᱚ ᱟᱹᱫᱤᱵᱟᱹᱥᱤ ᱫᱤᱵᱚᱥ᱾ ᱩᱱᱠᱩᱣᱟᱜ ᱩᱛᱱᱟᱹᱣ ᱨᱟᱠᱟᱵ ᱞᱟᱹᱜᱤᱫ ᱛᱮ ᱟᱹᱰᱤ ᱟᱹᱰᱤ ᱯᱚᱨᱤᱠᱚᱞᱯᱚᱱᱟ, ᱟᱹᱰᱤ ᱟᱹᱰᱤ ᱠᱟᱹᱢᱤ ᱦᱚᱨᱟ ᱦᱟᱛᱟᱣ ᱮ ᱢᱮᱱᱟᱜᱼᱟ᱾ ᱚᱠᱚᱭ ᱪᱤᱠᱟᱹᱭᱟ? ᱡᱚᱦᱟᱨ᱾ ᱵᱟᱴᱩᱞ ᱚᱞ ᱞᱮᱠᱟ ᱚᱱᱟ ᱨᱚᱵᱟᱴ ᱤᱧ ᱚᱨ ᱡᱷᱟᱹᱞ ᱠᱮᱫᱟ, ᱤᱠᱟᱹ ᱠᱟᱹᱧ ᱛᱟᱵᱚᱱ ᱯᱮ᱾ ᱢᱟ ᱥᱟᱱᱟᱢ ᱠᱚ ᱤᱧ ᱡᱚᱦᱟᱨ ᱪᱟᱞ ᱠᱟᱛᱮ ᱤᱧᱟᱹᱜ ᱱᱚᱣᱟ ᱠᱟᱛᱷᱟ ᱫᱚᱧ ᱢᱩᱪᱟᱹᱫ ᱠᱮᱫᱟ᱾ ᱵᱮᱥᱟᱜ ᱠᱷᱟᱡ ᱦᱟᱛᱟᱣ ᱯᱮ, ᱵᱟᱹᱲᱤᱡᱟᱜ ᱠᱷᱟᱡ ᱞᱮᱵᱫᱟ ᱜᱤᱰᱤ ᱯᱮ᱾ ᱡᱚᱦᱟᱨ᱾ ᱟᱹᱰᱤ ᱥᱟᱭ ᱥᱟᱭ ᱥᱟᱨᱦᱟᱣ ᱠᱩᱢᱟᱹᱨᱤ ᱯᱤᱲ ᱨᱮᱱ ᱯᱟᱨᱜᱟᱱᱟ ᱵᱟᱵᱟ ᱢᱟᱱᱚᱛᱟᱱ ᱨᱟᱢᱯᱚᱫᱚ ᱴᱩᱰᱩ ᱜᱚᱢᱠᱮ᱾ ᱟᱹᱰᱤ ᱨᱚᱠᱚᱢ ᱛᱮ ᱟᱵᱚ ᱢᱟᱹᱡᱷᱤ ᱵᱟᱵᱟ ᱠᱚ, ᱱᱟᱱᱤ ᱥᱟᱹᱱᱤ ᱠᱚ ᱟᱹᱰᱤ ᱨᱚᱠᱚᱢ ᱠᱟᱛᱮ ᱵᱩᱡᱷᱟᱹᱣ ᱠᱮᱫ ᱵᱚᱱᱟ᱾ ᱵᱩᱡᱟᱱ ᱠᱚᱫᱚ ᱢᱟ ᱮᱱᱠᱷᱟᱱ ᱱᱚᱣᱟ ᱟᱸᱡᱚᱢ ᱠᱟᱛᱮ ᱜᱮ ᱟᱢ ᱥᱟᱶᱛᱮ ᱟᱨᱚ ᱢᱚᱬᱮ ᱦᱚᱲ ᱞᱟᱹᱭ ᱥᱚᱫᱚᱨ ᱟᱠᱚ ᱦᱮᱱᱟᱜ ᱛᱟᱵᱚᱱᱟ᱾ ᱟᱨ ᱱᱚᱝᱠᱟ ᱫᱤᱱᱨᱮ ᱥᱟᱱᱟᱢ ᱠᱚ ᱦᱤᱡᱩᱜ ᱞᱟᱹᱭ ᱦᱮᱱᱟᱜ ᱛᱟᱵᱚᱱᱟ᱾ ᱪᱮᱫᱟᱜ ᱥᱮ ᱵᱟᱝ ᱛᱮᱦᱮᱧ ᱱᱚᱣᱟ ᱟᱹᱛᱩ ᱨᱮ ᱢᱟᱹᱡᱷᱤ ᱵᱟᱵᱟ ᱡᱟᱦᱟᱸ ᱞᱮᱠᱟ ᱦᱩᱫᱤᱥ ᱮ ᱮᱢᱟᱫᱮᱭᱟ, ᱚᱱᱟ ᱫᱚ ᱟᱹᱰᱤ ᱡᱚᱛᱷᱟᱛ ᱠᱟᱛᱷᱟ ᱠᱟᱱᱟ᱾ ᱪᱮᱫᱟᱜ ᱥᱮ ᱵᱟᱦᱨᱮ ᱠᱷᱚᱱ ᱡᱚᱠᱷᱚᱱ ᱦᱮᱡ ᱠᱟᱛᱮ ᱚᱠᱟ ᱠᱚ ᱟᱹᱜᱩᱭᱮᱫᱟ ᱥᱟᱸᱫᱮᱥ, ᱚᱱᱟ ᱨᱮᱭᱟᱜ ᱱᱚᱣᱟ ᱯᱤᱲ ᱨᱮᱱ ᱥᱟᱱᱟᱢ ᱢᱟᱹᱡᱷᱤ ᱵᱟᱵᱟ ᱠᱚᱣᱟᱜ ᱫᱟᱭᱤᱛᱛᱚ ᱠᱟᱱᱟ ᱚᱱᱟ ᱟᱸᱡᱽᱞᱮ ᱡᱚᱝ ᱠᱟᱛᱮ ᱯᱚᱴᱚᱢ ᱫᱚᱦᱚ ᱠᱟᱜ᱾ ᱢᱮᱱᱠᱷᱟᱱ ᱱᱚᱣᱟ ᱟᱜᱽᱨᱚ ᱯᱤᱲ ᱨᱮᱱ ᱢᱟᱹᱡᱷᱤ ᱵᱟᱵᱟ ᱠᱚ ᱡᱟᱭᱦᱳᱠ ᱪᱟᱥ ᱠᱷᱟᱹᱛᱤᱨᱟᱜ ᱜᱮ ᱢᱮᱱ ᱜᱟᱱᱚᱜ ᱠᱟᱱᱟ, ᱵᱟᱝ ᱠᱚ ᱥᱮᱴᱮᱨ ᱠᱟᱱ ᱛᱮᱫᱚ ᱟᱞᱮ ᱫᱩᱠ ᱞᱮ ᱥᱚᱫᱚᱨᱮᱫ ᱜᱮᱭᱟ᱾ ᱟᱨ ᱡᱟᱦᱟᱸ ᱠᱚ ᱟᱵᱚᱣᱟᱜ ᱫᱤᱥ ᱦᱩᱫᱤᱥ ᱠᱟᱛᱷᱟᱭ ᱞᱟᱹᱭ ᱠᱮᱫᱟ, ᱱᱚᱣᱟ ᱠᱚᱵᱚᱱ ᱞᱟᱹᱭ ᱯᱟᱥᱱᱟᱣ ᱢᱟ, ᱱᱚᱣᱟ ᱥᱟᱱᱟᱢ ᱠᱟᱹᱴᱤᱡ ᱤᱧ ᱢᱮᱱᱮᱫ ᱠᱟᱱᱟ᱾ ᱢᱟᱱᱚᱛᱟᱱ ᱛᱚᱞᱞᱟᱴ ᱜᱚᱰᱮᱛ ᱫᱩᱞᱟᱥ ᱦᱮᱢᱵᱨᱚᱢ ᱜᱚᱢᱠᱮ, ᱟᱹᱵᱤᱱ ᱱᱚᱣᱟ ᱪᱷᱟᱢᱰᱟ ᱫᱟᱥᱮ ᱦᱤᱡᱩᱜ ᱞᱤᱧ ᱱᱮᱦᱚᱨ ᱟᱵᱮᱱ ᱠᱟᱱᱟ᱾ ᱛᱚᱞᱞᱟᱴ ᱜᱚᱰᱮᱛ ᱫᱩᱨᱜᱟᱫᱟᱥ ᱦᱮᱢᱵᱨᱚᱢ, ᱟᱹᱵᱤᱱ ᱱᱚᱰᱮ ᱦᱤᱡᱩᱜ ᱞᱤᱧ ᱱᱮᱦᱚᱨ ᱟᱵᱮᱱ ᱠᱟᱱᱟ᱾ ᱟᱨ ᱢᱟᱹᱭ ᱥᱚᱨᱚᱥᱚᱛᱤ ᱴᱩᱰᱩ, ᱢᱳᱣᱥᱚᱢᱤ ᱦᱮᱢᱵᱨᱚᱢ, ᱯᱮᱲᱟ ᱱᱟᱣᱟ ᱠᱚ ᱦᱮᱡ ᱟᱠᱟᱱᱟ, ᱩᱱᱠᱩ ᱟᱛᱟᱝ ᱫᱟᱨᱟᱢ ᱞᱟᱹᱜᱤᱫ ᱟᱵᱮᱱ ᱦᱤᱡᱩᱜ ᱞᱤᱧ ᱱᱮᱦᱚᱨ ᱟᱵᱮᱱ ᱠᱟᱱᱟ᱾ ᱥᱚᱨᱚᱥᱚᱛᱤ ᱴᱩᱰᱩ, ᱢᱳᱣᱥᱚᱢᱤ ᱦᱮᱢᱵᱨᱚᱢ, ᱱᱤᱛᱚᱜ ᱥᱮᱴᱮᱨ ᱮᱠᱴᱩ ᱞᱟᱦᱟᱭ ᱥᱮᱴᱮᱨ ᱠᱟᱱ ᱛᱟᱵᱚᱱᱟ᱾ ᱥᱟᱹᱨᱤ ᱫᱷᱚᱨᱚᱢ ᱯᱨᱚᱪᱟᱨᱚᱠ ᱴᱤᱠᱟᱹᱨᱟᱢ ᱦᱮᱢᱵᱨᱚᱢ ᱜᱚᱢᱠᱮ, ᱩᱱᱤ ᱵᱚᱱ ᱟᱛᱟᱝ ᱫᱟᱨᱟᱢᱮᱭᱟ᱾ ᱚᱱᱟ ᱞᱮᱠᱟᱛᱮ ᱢᱟᱹᱭ ᱥᱚᱨᱚᱥᱚᱛᱤ ᱴᱩᱰᱩ, ᱢᱳᱣᱥᱚᱢᱤ ᱦᱮᱢᱵᱨᱚᱢ, ᱟᱵᱮᱱ ᱩᱥᱟᱹᱨᱟ ᱵᱮᱱ ᱦᱤᱡᱩᱜ ᱠᱟᱱᱟ᱾ ᱛᱚᱞᱟᱴ ᱜᱚᱰᱮᱛ ᱫᱩᱨᱜᱟᱫᱟᱥ ᱦᱮᱢᱵᱨᱚᱢ, ᱟᱹᱵᱤᱱ ᱩᱥᱟᱹᱨᱟ ᱱᱚᱰᱮ ᱦᱤᱡᱩᱜ ᱞᱤᱧ ᱱᱮᱦᱚᱨ ᱟᱵᱮᱱ ᱠᱟᱱᱟ᱾ ᱟᱨ ᱨᱚᱲ ᱜᱟᱞᱢᱟᱨᱟᱣ ᱛᱟᱞᱟ ᱢᱤᱫ ᱡᱷᱚᱞᱚᱠ ᱠᱟᱛᱮ ᱥᱮᱨᱮᱧ ᱵᱚᱱ ᱟᱸᱡᱚᱢᱟ᱾ ᱚᱱᱟ ᱞᱮᱠᱟᱛᱮ ᱵᱚᱸᱜᱟ ᱢᱟᱹᱭ ᱢᱩᱨᱢᱩ, ᱟᱢ ᱥᱮᱴᱮᱨ ᱤᱧ ᱱᱮᱦᱚᱨᱟᱢ ᱠᱟᱱᱟ᱾ ᱢᱤᱫ ᱡᱷᱚᱞᱚᱠ ᱢᱤᱫᱴᱟᱝ ᱥᱮᱨᱮᱧ, ᱵᱚᱸᱜᱟ ᱢᱟᱹᱭ ᱢᱩᱨᱢᱩ, ᱟᱢ ᱱᱚᱰᱮ ᱛᱮᱢ ᱦᱮᱡ ᱥᱩᱨᱩᱜ ᱠᱟᱱᱟ᱾ ᱮᱭ, ᱮᱭ, ᱳᱠᱮ, ᱵᱷᱮᱡᱟ ᱠᱮᱫᱟ, ᱵᱷᱮᱡᱟ ᱠᱮᱫᱟ᱾ ᱦᱤᱡᱩᱜ ᱠᱟᱱᱟ ᱠᱚ᱾ ᱢᱟᱱᱚᱛᱟᱱ ᱫᱩᱨᱜᱟᱫᱟᱥ ᱦᱮᱢᱵᱨᱚᱢ, ᱟᱹᱵᱤᱱ ᱩᱥᱟᱹᱨᱟ ᱥᱟᱺᱦᱤᱡ ᱦᱤᱡᱩᱜ ᱞᱤᱧ ᱱᱮᱦᱚᱨ ᱟᱵᱮᱱ ᱠᱟᱱᱟ᱾ Hello, hello. ᱫᱟᱜ ᱫᱚ ᱞᱚᱴᱟ ᱢᱮᱱᱟᱜ ᱜᱮᱭᱟ᱾ ᱳᱠᱮ, ᱴᱷᱤᱠ ᱜᱮᱭᱟ᱾ ᱵᱟᱹᱵᱩ ᱵᱤᱥᱱᱩ᱾ ᱡᱚᱦᱟᱨ, ᱡᱚᱦᱟᱨ᱾ Hello, hello, hello. ᱢᱟᱹᱭ ᱥᱚᱨᱚᱥᱚᱛᱤ, ᱟᱛᱟᱝ ᱫᱟᱨᱟᱢᱮ ᱠᱟᱱᱟᱭ ᱥᱟᱹᱨᱤ ᱫᱷᱚᱨᱚᱢ ᱯᱨᱚᱪᱟᱨᱚᱠ ᱢᱟᱱᱚᱛᱟᱱ ᱴᱤᱠᱟᱹᱨᱟᱢ ᱦᱮᱢᱵᱨᱚᱢ᱾ ᱢᱟᱹᱭ ᱥᱚᱨᱚᱥᱚᱛᱤ ᱟᱛᱟᱝ ᱫᱟᱨᱟᱢ ᱤᱧ ᱱᱮᱦᱚᱨᱟᱭ ᱠᱟᱱᱟ᱾